ᱡᱚᱦᱟᱨ ᱜᱮ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ᱾ ᱛᱮᱦᱮᱧ ᱫᱚ ᱨᱚᱱᱚᱲ ᱵᱚᱱ ᱯᱟᱲᱦᱟᱣ ᱧᱚᱜᱚᱜᱼᱟ᱾ ᱟᱫᱚ ᱱᱚᱣᱟ ᱢᱟᱲᱟᱝ ᱛᱮ ᱟᱵᱚ ᱡᱟᱦᱟᱸ ᱚᱞ ᱪᱤᱠᱤ ᱥᱠᱨᱤᱯᱴ ᱛᱮ, ᱚᱞ ᱪᱤᱠᱤ ᱫᱚ ᱡᱚᱛᱚ ᱞᱮᱠᱟᱱ ᱵᱚᱱ ᱪᱮᱫ ᱪᱟᱵᱟ ᱠᱮᱜᱼᱟ᱾ ᱢᱟᱲᱟᱝ ᱛᱮ ᱚᱱᱟ ᱚᱞ ᱪᱤᱠᱤ ᱨᱮᱱᱟᱜ ᱵᱩᱦᱤ ᱨᱮ ᱡᱮ ᱵᱟᱝ ᱯᱚᱛᱚᱵ ᱨᱮ ᱡᱟᱦᱟᱸ ᱞᱮᱠᱟ ᱵᱮᱱᱟᱣ ᱟᱠᱟᱱᱟ, ᱚᱱᱠᱟ ᱦᱚᱸᱵᱚᱱ ᱪᱮᱫ ᱠᱮᱫ ᱜᱮᱭᱟ᱾ ᱟᱨ ᱩᱥᱟᱹᱨᱟ ᱚᱞ ᱦᱚᱸᱵᱚᱱ ᱪᱮᱫ ᱠᱮᱜᱼᱟ᱾ ᱟᱫᱚ ᱱᱤᱛᱚᱜ ᱫᱚ ᱨᱚᱱᱚᱲ ᱱᱟᱥᱮᱱᱟᱜ ᱵᱚᱱ ᱮᱦᱚᱵ ᱧᱚᱜ ᱠᱟᱜᱼᱟ᱾ ᱚᱱᱟ ᱨᱚᱱᱚᱲ ᱫᱚ ᱪᱮᱫ ᱠᱚ ᱢᱮᱛᱟᱜᱼᱟ? ᱚᱱᱟ ᱱᱟᱣᱟ ᱚᱞ ᱵᱚᱱ ᱟᱸᱡᱚᱢᱮᱜᱼᱟ ᱨᱚᱱᱚᱲ᱾ ᱨᱚᱱᱚᱲ ᱫᱚᱠᱚ ᱢᱮᱱᱮᱜᱼᱟ ᱱᱚᱣᱟ ᱨᱚᱲ ᱠᱚ ᱡᱩᱛ ᱥᱟᱺᱦᱤᱡ ᱨᱚᱲ ᱜᱟᱱ ᱚᱪᱚ ᱨᱮᱱᱟᱜ ᱫᱷᱟᱹᱲ ᱥᱩᱛᱩᱨ ᱜᱮ ᱱᱟᱦᱟᱜ ᱨᱚᱱᱚᱲ᱾ ᱚᱠᱟ ᱞᱮᱠᱟ? ᱡᱟᱦᱟᱸ ᱵᱚᱱ ᱟᱵᱚ ᱨᱚᱲ ᱟᱵᱚᱱ, ᱢᱤᱢᱤᱫᱴᱟᱝ ᱠᱚ ᱨᱚᱲ ᱞᱮᱠᱟ ᱟᱹᱰᱤᱜᱟᱱ ᱡᱤᱱᱤᱥ ᱟᱫ ᱟᱫ ᱠᱚ ᱨᱚᱲᱟ, ᱡᱟᱦᱟᱸ ᱴᱷᱤᱠ ᱵᱷᱟᱵᱽ ᱢᱟᱱᱮ ᱟᱹᱰᱤ ᱱᱟᱯᱟᱭ ᱚᱠᱚᱡ ᱫᱚ ᱵᱟᱝ ᱵᱩᱡᱷᱟᱹᱜᱼᱟ, ᱟᱸᱡᱚᱢ ᱦᱚᱸ ᱮᱴᱟᱜ ᱜᱮ ᱟᱸᱡᱚᱢᱚᱜᱼᱟ ᱟᱨ ᱵᱩᱡᱷᱟᱹᱣ ᱦᱚᱸ ᱮᱴᱟᱜ ᱜᱮ ᱵᱩᱡᱷᱟᱹᱜᱼᱟ᱾ ᱟᱫᱚ ᱚᱱᱟ ᱨᱚᱲ ᱠᱚ ᱡᱩᱛ ᱥᱟᱺᱦᱤᱡ ᱨᱚᱲ ᱜᱟᱱ ᱜᱮ ᱱᱟᱦᱟᱜ, ᱚᱱᱟ ᱜᱮ ᱱᱟᱦᱟᱜ ᱨᱚᱱᱚᱲ᱾ ᱚᱱᱟ ᱫᱚ ᱤᱝᱞᱤᱥ ᱛᱮᱫᱚ ᱠᱚ ᱢᱮᱛᱟᱜ ᱠᱟᱱᱟ ᱜᱨᱟᱢᱟᱨ᱾ ᱟᱫᱚ ᱱᱚᱜᱼᱚ ᱱᱚᱣᱟ ᱵᱚᱱ ᱮᱦᱚᱵ ᱧᱚᱜ ᱠᱟᱜᱼᱟ᱾ ᱡᱚᱠᱷᱚᱱ ᱟᱵᱚ ᱵᱚᱱ ᱪᱮᱫ ᱠᱮᱜᱼᱟ, ᱚᱱᱟ ᱞᱮᱴᱚᱨ ᱚᱞ ᱪᱤᱠᱤ ᱥᱠᱨᱤᱯᱴ ᱨᱮᱱᱟᱜ ᱡᱚᱛᱚ ᱞᱮᱴᱚᱨ ᱵᱚᱱ ᱪᱮᱫ ᱠᱮᱜᱼᱟ, ᱩᱥᱟᱹᱨᱟ ᱚᱞ ᱠᱚᱵᱚᱱ ᱪᱮᱫ ᱠᱮᱜᱼᱟ᱾ ᱟᱫᱚ ᱱᱤᱛᱚᱜ ᱫᱚ ᱨᱚᱱᱚᱲ ᱵᱚᱱ ᱪᱮᱫ ᱧᱚᱜ ᱞᱮᱠᱷᱟᱱ ᱫᱚ ᱢᱟᱲᱟᱝ ᱥᱮᱫ ᱵᱚᱱ ᱞᱟᱦᱟᱜᱼᱟ᱾ ᱮᱱᱠᱷᱟᱱ ᱱᱚᱰᱮ ᱫᱚ ᱢᱤᱫᱴᱟᱝ ᱧᱮᱞᱚᱜ ᱠᱟᱱᱟ ᱪᱮᱫ, ᱛᱮᱦᱮᱧ ᱱᱚᱰᱮ ᱫᱚᱵᱚᱱ ᱮᱛᱚᱦᱚᱵ ᱵᱚᱱ ᱧᱮᱞᱟ, ᱡᱟᱦᱟᱸ ᱦᱟᱸᱜ ᱛᱮᱦᱮᱧ ᱵᱚᱱ ᱢᱮᱱᱮᱜᱼᱟ, ᱚᱠᱟ ᱥᱟᱵᱡᱮᱠᱴ ᱵᱚ ᱯᱟᱲᱦᱟᱣᱟ, ᱚᱱᱟ ᱫᱚ ᱮᱴᱟᱜ ᱞᱮᱝᱜᱩᱭᱮᱡᱽ ᱪᱮ ᱮᱴᱟᱜ ᱵᱷᱟᱥᱟ ᱨᱮᱫᱚ ᱵᱟᱹᱪᱩᱜ ᱟᱱᱟ᱾ ᱤᱝᱞᱤᱥ ᱨᱮᱦᱚᱸ ᱚᱱᱟ ᱫᱚ ᱵᱟᱹᱪᱩᱜ ᱟᱱᱟ, ᱪᱮ ᱵᱟᱝᱜᱟᱞᱤ ᱨᱮᱦᱚᱸ ᱵᱟᱹᱪᱩᱜ ᱟᱱᱟ, ᱦᱤᱱᱫᱤ ᱨᱮᱦᱚᱸ ᱵᱟᱹᱱᱩᱜ ᱟᱱᱟ, ᱪᱮ ᱫᱮᱵᱽᱱᱟᱜᱚᱨᱤ ᱠᱚ ᱢᱮᱱᱮᱜᱼᱟ, ᱚᱱᱟ ᱨᱮᱦᱚᱸ ᱵᱟᱹᱪᱩᱜ ᱟᱱᱟ᱾ ᱚᱱᱮ ᱚᱱᱠᱟᱱᱟᱜ ᱡᱤᱱᱤᱥ ᱛᱮᱦᱮᱧ ᱵᱚᱱ ᱧᱮᱞᱟ ᱱᱚᱣᱟ ᱨᱚᱱᱚᱲ ᱨᱮ᱾ ᱱᱚᱰᱮ ᱵᱚᱱ ᱧᱮᱞᱟ ᱚᱱᱟ ᱚᱞ ᱪᱤᱠᱤ ᱞᱮᱴᱚᱨ ᱥᱟᱶᱛᱮ ᱭᱟ ᱪᱤᱠᱤ ᱥᱟᱶᱛᱮ ᱪᱮᱫ ᱪᱮᱫ ᱱᱤᱦᱟᱹᱛᱤ ᱟᱹᱰᱤ ᱛᱮᱫ ᱜᱮ ᱞᱟᱹᱠᱛᱤ᱾ ᱮᱛᱚᱦᱚᱵ ᱵᱚᱱ ᱧᱮᱞᱟ ᱢᱩᱝ ᱴᱤᱲᱟᱹᱜ᱾ ᱢᱩᱝ ᱴᱤᱲᱟᱹᱜ ᱢᱤᱫᱴᱟᱝ ᱢᱮᱱᱟᱜᱼᱟ᱾ ᱱᱚᱜᱼᱚ ᱱᱚᱣᱟ ᱢᱤᱫᱴᱟᱝ ᱟᱵᱚ ᱚᱱᱟ ᱟᱵᱚ ᱨᱚᱲ ᱨᱮ ᱡᱟᱦᱟᱸ ᱟᱹᱲᱟᱹ ᱠᱚ ᱵᱮᱱᱟᱜ ᱠᱟᱱᱟ, ᱡᱟᱦᱟᱸ ᱵᱚᱱ ᱨᱚᱲ ᱠᱟᱱᱟ ᱱᱟᱦᱟᱜ, ᱚᱱᱟ ᱨᱚᱲ ᱨᱮᱫᱚ ᱱᱚᱜᱼᱚ ᱱᱚᱣᱟ ᱢᱩᱝ ᱴᱤᱲᱟᱹᱜ ᱢᱤᱫᱴᱟᱝ ᱟᱹᱰᱤ ᱛᱮᱫ ᱜᱮ ᱞᱟᱹᱠᱛᱤ᱾ ᱚᱱᱟ ᱛᱟᱭᱚᱢ ᱢᱮᱱᱟᱜᱼᱟ ᱜᱟᱹᱦᱞᱟᱹ ᱴᱤᱲᱟᱹᱜ᱾ ᱜᱟᱹᱦᱞᱟᱹ ᱴᱤᱲᱟᱹᱜ ᱫᱚ ᱞᱟᱛᱟᱨ ᱧᱚᱜ ᱦᱟᱸᱰᱮ, ᱱᱚᱣᱟ ᱪᱮᱛᱟᱱ ᱨᱮ ᱛᱟᱦᱮᱱᱟ, ᱱᱚᱣᱟ ᱜᱟᱹᱦᱞᱟᱹ ᱴᱤᱲᱟᱹᱜ ᱫᱚ ᱞᱟᱛᱟᱨ ᱨᱮ᱾ ᱢᱩᱝ ᱴᱤᱲᱟᱹᱜ ᱜᱟᱹᱦᱞᱟᱹ ᱴᱩᱰᱟᱹᱜ, ᱚᱱᱟ ᱛᱟᱭᱚᱢ ᱦᱩᱭᱩᱜ ᱠᱟᱱᱟ ᱨᱮᱞᱟ ᱴᱤᱰᱟᱹᱜ᱾ ᱱᱚᱜᱼᱚ ᱱᱚᱝᱠᱟ ᱫᱚᱠᱚ ᱢᱮᱛᱟᱜ ᱠᱟᱱᱟ ᱱᱚᱣᱟ ᱨᱮᱞᱟ ᱴᱤᱰᱟᱹᱜ, ᱨᱮᱞᱟ᱾ ᱚᱱᱟ ᱛᱟᱭᱚᱢ ᱫᱚᱠᱚ ᱢᱮᱛᱟᱜ ᱠᱟᱱᱟ ᱯᱷᱟᱨᱠᱟ, ᱱᱚᱝᱠᱟ ᱥᱤᱫᱷᱟᱹ ᱜᱟᱴ ᱯᱷᱟᱨᱠᱟ ᱴᱤᱰᱟᱹᱜ᱾ ᱟᱨ ᱢᱤᱫᱴᱟᱝ ᱫᱚ ᱛᱟᱦᱮᱸᱭᱮᱱᱟ ᱚᱦᱚᱫ, ᱚᱦᱚᱫ ᱴᱩᱰᱟᱹᱜ᱾ ᱛᱚ ᱱᱚᱜᱼᱚ ᱱᱚᱣᱟ ᱠᱚ ᱚᱠᱟᱨᱮ ᱞᱟᱜᱟᱛᱚᱜᱼᱟ? ᱱᱚᱣᱟ ᱞᱟᱜᱟᱛ ᱞᱮᱱᱠᱷᱟᱱ ᱫᱚ, ᱞᱟᱜᱟᱣ ᱞᱮᱱᱠᱷᱟᱱ ᱪᱮᱫ ᱪᱮᱫ ᱨᱚᱲ ᱫᱚ ᱱᱟᱯᱟᱭ ᱚᱠᱚᱡ ᱟᱸᱡᱚᱢᱚᱜᱼᱟ, ᱱᱚᱣᱟ ᱥᱟᱱᱛᱟᱲᱟᱜ ᱟᱲᱟᱝ ᱛᱮᱫ, ᱥᱟᱹᱨᱤ ᱟᱲᱟᱝ ᱛᱮᱫ ᱚᱰᱚᱠ ᱦᱤᱡᱩᱜᱼᱟ, ᱯᱷᱚᱴᱮᱞ ᱨᱟᱠᱟᱵᱼᱟ, ᱚᱱᱮ ᱚᱱᱟ ᱛᱮᱫ ᱦᱟᱸᱜ ᱱᱚᱣᱟ ᱟᱵᱚ ᱱᱚᱣᱟ ᱟᱜᱟᱢ ᱵᱚᱱ ᱧᱮᱞᱟ᱾ ᱟᱫᱚ ᱢᱩᱝ ᱴᱤᱰᱟᱹᱜ ᱨᱮᱱᱟᱝ ᱪᱮᱫ ᱠᱟᱹᱢᱤ ᱛᱟᱭ, ᱱᱚᱣᱟ ᱵᱚᱱ ᱧᱮᱞᱟ ᱦᱟᱸᱜ᱾ ᱜᱟᱹᱦᱞᱟᱹ ᱴᱩᱰᱟᱹᱜ ᱨᱮᱱᱟᱝ ᱠᱟᱹᱢᱤ ᱛᱟᱭ ᱪᱮᱫ, ᱱᱚᱣᱟ ᱵᱚᱱ ᱧᱮᱞᱟ᱾ ᱨᱮᱞᱟ ᱴᱤᱰᱟᱹᱜ ᱨᱮᱱᱟᱝ ᱠᱟᱹᱢᱤ ᱛᱟᱭ ᱪᱮᱫ, ᱱᱚᱣᱟ ᱵᱚᱱ ᱧᱮᱞᱟ᱾ ᱯᱷᱟᱨᱠᱟ ᱴᱤᱰᱟᱹᱜ ᱨᱮᱱᱟᱝ ᱠᱟᱹᱢᱤ ᱛᱟᱭ ᱪᱮᱫ, ᱱᱚᱣᱟ ᱵᱚᱱ ᱧᱮᱞᱟ᱾ ᱱᱚᱣᱟ ᱫᱚ ᱚᱦᱚᱫ ᱢᱤᱫᱴᱟᱝ ᱪᱤᱱᱦᱟᱹ ᱠᱟᱱᱟ, ᱱᱚᱣᱟ ᱴᱩᱰᱟᱹᱜ, ᱱᱚᱣᱟ ᱵᱚᱱ ᱧᱮᱞᱟ᱾ ᱟᱫᱚ ᱱᱚᱜᱼᱚ ᱱᱚᱣᱟ ᱠᱚ ᱡᱟᱦᱟᱸ ᱨᱮ ᱮᱴᱟᱜ ᱞᱮᱝᱜᱩᱭᱮᱡᱽ ᱠᱚᱨᱮ ᱱᱚᱜᱼᱚ ᱱᱚᱣᱟ ᱵᱟ ᱮᱴᱟᱜ ᱪᱤᱠᱤ ᱨᱮᱱᱟᱜ ᱥᱠᱨᱤᱯᱴ ᱨᱮ ᱱᱚᱜᱼᱚ ᱱᱚᱣᱟ ᱠᱚ ᱵᱟᱹᱱᱩᱜ ᱩᱛᱟᱹᱨ ᱛᱮ ᱟᱵᱚ ᱥᱟᱱᱛᱟᱲᱟᱜ ᱨᱚᱲ ᱛᱮᱫᱚ ᱡᱩᱛ ᱥᱟᱺᱦᱤᱡ ᱫᱚ ᱵᱟᱭ ᱟᱸᱡᱚᱢᱚᱜᱼᱟ᱾ ᱡᱟᱦᱟᱸ ᱠᱚ ᱢᱮᱱᱮᱜᱼᱟ ᱵᱟᱝᱟ ᱟᱞᱮ ᱫᱚ ᱟᱨ ᱢᱤᱫᱴᱟᱝ ᱮᱴᱟᱜ ᱤᱝᱞᱤᱥ ᱛᱮᱞᱮ ᱚᱞᱟ ᱥᱟᱱᱛᱟᱲ ᱵᱷᱟᱥᱟ, ᱩᱱᱤ ᱦᱚᱸ ᱥᱟᱱᱛᱟᱲᱟᱜ ᱫᱚ ᱱᱚᱜᱼᱚ ᱱᱚᱣᱟ ᱠᱚ ᱡᱩᱫᱤ ᱵᱟᱝ ᱮ ᱞᱟᱜᱟᱣᱟ ᱱᱚᱣᱟ ᱵᱷᱤᱛᱨᱤ ᱠᱷᱚᱱᱟᱜ, ᱮᱱᱠᱷᱟᱱ ᱫᱚ ᱚᱱᱟ ᱡᱩᱛ ᱥᱟᱺᱦᱤᱡ ᱫᱚ ᱵᱟᱭ ᱟᱸᱡᱚᱢᱚᱜᱼᱟ, ᱮᱴᱟᱜ ᱞᱮᱠᱟ ᱜᱮ ᱟᱸᱡᱚᱢᱚᱜᱼᱟ᱾ ᱟᱫᱚ ᱱᱚᱣᱟ ᱠᱚᱵᱚᱱ ᱚᱠᱟ ᱞᱮᱠᱟ ᱵᱚᱱ ᱞᱟᱜᱟᱣᱟ ᱱᱟᱦᱟᱜ ᱵᱚᱱ, ᱚᱱᱟ ᱢᱤᱢᱤᱫᱴᱟᱝ ᱛᱮᱵᱚᱱ ᱧᱮᱞᱟ ᱱᱟᱦᱟᱜ᱾ ᱟᱫᱚ ᱱᱚᱣᱟ ᱢᱟᱲᱟᱝ ᱨᱤᱧ ᱢᱮᱱ ᱟᱠᱟᱫ ᱵᱚᱱᱟ, ᱚᱞ ᱪᱤᱠᱤ ᱥᱠᱨᱤᱯᱴ ᱥᱟᱞᱟᱜ ᱛᱮ ᱟᱵᱚ ᱟᱨᱦᱚᱸ ᱤᱝᱞᱤᱥ ᱦᱚᱸᱵᱚ ᱪᱮᱫᱚᱜᱼᱟ᱾ ᱚᱞ ᱪᱤᱠᱤ ᱨᱮᱱᱟᱝ ᱡᱟᱦᱟᱸ ᱜᱮ ᱢᱤᱫᱴᱟᱝ ᱢᱮᱱᱟᱜ ᱛᱟᱵᱚᱱ ᱥᱟᱵᱡᱮᱠᱴ, ᱚᱱᱟ ᱵᱟᱫ ᱟᱨᱦᱚᱸ ᱤᱝᱞᱤᱥ ᱥᱟᱵᱡᱮᱠᱴ ᱵᱚᱱ ᱥᱟᱢᱵᱲᱟᱣᱟ᱾ ᱪᱮᱫ ᱪᱤᱠᱟ? ᱡᱮ ᱱᱚᱣᱟ ᱛᱟᱭᱚᱢ ᱱᱟᱦᱟᱜ ᱡᱟᱦᱟᱸ ᱚᱱᱟ ᱞᱳᱭᱟᱨ ᱛᱟᱭᱚᱢ ᱦᱟᱭᱟᱨ ᱵᱚᱞᱚᱜᱼᱟ, ᱦᱟᱭᱟᱨ ᱛᱟᱭᱚᱢ ᱟᱨᱦᱚᱸ ᱢᱟᱴᱨᱤᱠ ᱵᱚᱞᱚᱜᱼᱟ, ᱟᱫᱚ ᱚᱱᱟ ᱚᱠᱛᱚ ᱫᱚ ᱤᱝᱞᱤᱥ ᱫᱚᱨᱠᱟᱨᱚᱜᱼᱟ᱾ ᱤᱝᱞᱤᱥ ᱫᱚᱨᱠᱟᱨᱚᱜ ᱠᱷᱟᱱ ᱱᱤᱛᱚᱜ ᱠᱷᱚᱱ ᱡᱩᱫᱤ ᱚᱱᱛᱮ ᱵᱟᱵᱚᱱ ᱟᱛᱨᱮ ᱧᱚᱜ ᱠᱟᱜᱼᱟ, ᱫᱷᱤᱱᱟᱹᱝ ᱫᱚ ᱟᱵᱚ ᱞᱟᱹᱜᱤᱫ ᱜᱮ ᱮᱴᱠᱮᱴᱚᱬᱮ ᱦᱩᱭᱩᱜᱼᱟ᱾ ᱮᱱᱠᱷᱟᱱ ᱛᱟᱹᱦᱩ ᱟᱸᱴ ᱵᱚᱱ ᱵᱩᱡᱷᱟᱹᱣᱟ᱾ ᱟᱫᱚ ᱚᱱᱟᱛᱮ ᱟᱫᱚ ᱱᱚᱜᱼᱚᱭ ᱱᱟᱦᱟᱜ ᱚ, ᱚᱛ, ᱚᱜ, ᱚᱝ, ᱚᱨ, ᱚᱱᱠᱟᱛᱮ ᱚᱞ ᱤᱫᱤᱭᱮᱱᱟ ᱚ ᱫᱷᱟᱹᱨᱤᱡ᱾ ᱱᱚᱜᱼᱚ ᱱᱚᱣᱟ ᱡᱟᱦᱟᱸ ᱱᱟᱦᱟᱜ ᱚ, ᱟ, ᱤ, ᱩ, ᱮ, ᱳ, ᱱᱚᱜᱼᱚ ᱱᱚᱣᱟ ᱡᱟᱦᱟᱸ ᱱᱟᱦᱟᱜ ᱱᱚᱜᱼᱚ ᱱᱚᱣᱟ ᱛᱷᱟᱨ ᱫᱚ, ᱱᱚᱣᱟ ᱫᱚᱠᱚ ᱢᱮᱛᱟᱜ ᱠᱟᱱᱟ ᱨᱟᱦᱟ ᱟᱲᱟᱝ᱾ ᱱᱚᱣᱟ ᱫᱚᱠᱚ ᱢᱮᱛᱟᱜ ᱠᱟᱱᱟ ᱨᱟᱦᱟ ᱟᱲᱟᱝ᱾ ᱚ, ᱟ, ᱤ, ᱩ, ᱮ, ᱳ᱾ ᱛᱚ ᱱᱚᱜᱼᱚ ᱱᱚᱣᱟ ᱨᱟᱦᱟ ᱟᱲᱟᱝ ᱵᱟᱝᱠᱷᱟᱱ ᱫᱚ ᱨᱚᱲ ᱠᱚ ᱵᱟᱝ ᱦᱩᱭ ᱫᱟᱲᱮᱭᱟᱜᱼᱟ᱾ ᱤᱝᱞᱤᱥ ᱨᱮ ᱡᱟᱦᱟᱸ ᱞᱮᱠᱟ ᱢᱮᱱᱟᱜᱼᱟ, A, I, O, U, A, E, I, E, A, E, I, O, U. English ᱨᱮᱫᱚ ᱢᱮᱱᱟᱜᱼᱟ ᱱᱚᱜᱼᱚ ᱱᱚᱝᱠᱟ, A, E, I, O, U᱾ ᱢᱚᱬᱮ ᱜᱚᱴᱟᱝ ᱵᱷᱟᱣᱮᱞ ᱢᱮᱱᱟᱜᱼᱟ᱾ ᱤᱝᱞᱤᱥ ᱛᱮᱫᱚ ᱵᱷᱟᱣᱮᱞ ᱠᱚ ᱢᱮᱱᱮᱜᱼᱟ, ᱟᱵᱚ ᱛᱮᱫᱚ ᱵᱚᱱ ᱢᱮᱱᱮᱜᱼᱟ ᱨᱟᱦᱟ ᱟᱲᱟᱝ᱾ ᱱᱚᱣᱟ ᱫᱚᱠᱚ ᱢᱮᱛᱟᱜᱼᱟ ᱨᱟᱦᱟ ᱟᱲᱟᱝ᱾ ᱤᱝᱞᱤᱥ ᱪᱮᱫ ᱞᱮᱠᱟ ᱱᱚᱜᱼᱚ ᱱᱚᱣᱟ A, E, I, O, U, ᱱᱚᱣᱟ ᱵᱮᱜᱚᱨ ᱚᱞ ᱵᱟᱭ ᱜᱟᱱᱚᱜᱼᱟ ᱛᱟᱠᱚ᱾ ᱤᱝᱞᱤᱥ ᱛᱮ A, E, I, O, U ᱵᱟᱝᱠᱷᱟᱱ ᱫᱚ ᱚᱞ ᱫᱚ ᱵᱟᱭ ᱜᱟᱱᱚᱜ ᱛᱟᱠᱚᱣᱟ᱾ ᱡᱟᱦᱟᱸ ᱞᱮᱠᱟ ᱟᱵᱚ ᱱᱚᱣᱟ ᱚ, ᱟ, ᱤ, ᱩ, ᱮ, ᱳ, ᱱᱚᱜᱼᱚ ᱱᱚᱣᱟ ᱠᱷᱚᱱ ᱡᱟᱦᱟᱱᱟᱜ ᱜᱮ ᱢᱤᱫᱴᱟᱝ ᱚᱸᱰᱮ ᱞᱟᱜᱟᱛᱚᱜᱼᱟ, ᱮᱱ ᱮᱱᱟᱝ ᱜᱮ ᱛᱟᱵᱚᱱ ᱚᱞ ᱫᱚ ᱜᱟᱱᱚᱜᱼᱟ᱾ ᱚᱱᱟᱛᱮ ᱱᱚᱣᱟ ᱫᱚᱠᱚ ᱢᱮᱛᱟᱜ ᱠᱟᱱᱟ ᱨᱟᱦᱟ ᱟᱲᱟᱝ᱾ ᱟᱠᱚᱣᱟᱜ ᱫᱚᱠᱚ ᱢᱮᱛᱟᱜ ᱠᱟᱱᱟ ᱵᱷᱟᱣᱮᱞ, A, E, I, O, U, ᱩᱭᱦᱟᱹᱨ ᱠᱟᱜ ᱛᱟᱵᱚᱱ᱾ ᱟᱨ ᱱᱚᱜᱼᱚ ᱱᱚᱣᱟ ᱫᱚ ᱟᱵᱚ ᱫᱚᱵᱚᱱ ᱢᱮᱱᱮᱜᱼᱟ, ᱱᱚᱣᱟ ᱫᱚᱠᱚ ᱢᱮᱛᱟᱜᱼᱟ ᱵᱷᱟᱣᱮᱞ ᱪᱷᱟᱰᱟ ᱠᱟᱛᱮ, ᱱᱚᱣᱟ ᱡᱮ ᱨᱟᱦᱟ ᱟᱲᱟᱝ ᱪᱷᱟᱰᱟ ᱠᱟᱛᱮ, ᱱᱚᱜᱼᱚ ᱱᱚᱣᱟ ᱫᱚᱠᱚ ᱢᱮᱛᱟᱜ ᱠᱟᱱᱟ ᱠᱮᱪᱮᱫ ᱟᱲᱟᱝ᱾ ᱱᱚᱣᱟ ᱫᱚ ᱡᱚᱛᱚ ᱠᱮᱪᱮᱫ ᱟᱲᱟᱝ᱾ ᱚᱛ ᱠᱷᱚᱱᱟᱜ ᱚᱞ ᱫᱷᱟᱹᱨᱤᱡ, ᱟᱠ ᱠᱷᱚᱱᱟᱜ ᱳ ᱫᱷᱟᱹᱨᱤᱡ, ᱱᱚᱝᱠᱟ ᱤᱥ ᱠᱷᱚᱱᱟᱜ ᱱᱚᱝᱠᱟ ᱱᱚᱰᱮ ᱫᱷᱟᱹᱨᱤᱡ, ᱱᱚᱜᱼᱚ ᱱᱚᱣᱟ ᱫᱚᱠᱚ ᱢᱮᱛᱟᱜ ᱠᱟᱱᱟ ᱠᱮᱪᱮᱫ ᱟᱲᱟᱝ᱾ ᱱᱚᱣᱟ ᱫᱚᱠᱚ ᱢᱮᱛᱟᱜ ᱠᱟᱱᱟ ᱨᱟᱦᱟ ᱟᱲᱟᱝ᱾ ᱱᱚᱣᱟ ᱱᱟᱦᱟᱜ ᱦᱚᱸ ᱢᱮᱱᱟᱜᱼᱟ, ᱦᱟᱹᱴᱤᱧ ᱦᱟᱹᱴᱤᱧ ᱢᱮᱱᱟᱜᱼᱟ, ᱱᱚᱣᱟ ᱛᱟᱭᱚᱢ ᱛᱮᱵᱚᱱ ᱧᱮᱞᱟ ᱱᱟᱦᱟᱜ᱾ ᱟᱵᱚ ᱱᱤᱛᱚᱜ ᱱᱤᱱᱟᱹᱜ ᱵᱚᱱ ᱪᱮᱫ ᱞᱮᱱ ᱜᱮ, ᱨᱟᱦᱟ ᱟᱲᱟᱝ ᱵᱚᱱ ᱪᱮᱫᱚᱜᱼᱟ, ᱟᱨ ᱤᱝᱞᱤᱥ ᱛᱮ ᱱᱚᱣᱟ ᱵᱷᱟᱣᱮᱞ᱾ ᱤᱝᱞᱤᱥ ᱨᱮ ᱱᱚᱣᱟ ᱵᱷᱟᱣᱮᱞ ᱱᱤᱱᱟᱹᱜ ᱵᱟᱝᱠᱷᱟᱱ ᱫᱚ, A, E, I, O, U ᱵᱟᱝᱠᱷᱟᱱ ᱫᱚ ᱚᱞ ᱵᱟᱝ ᱜᱟᱱᱚᱜᱼᱟ᱾ ᱟᱵᱚ ᱱᱚᱣᱟ ᱚ, ᱟ, ᱤ, ᱩ, ᱮ, ᱳ, ᱱᱚᱣᱟ ᱵᱟᱝᱠᱷᱟᱱ ᱚᱞ ᱵᱟᱝ ᱜᱟᱱᱚᱜᱼᱟ᱾ ᱚᱱᱟᱛᱮ ᱱᱚᱜᱼᱚ ᱱᱚᱣᱟ ᱫᱚ ᱟᱠᱚ ᱛᱮ ᱟᱵᱚ ᱵᱚ ᱢᱮᱱᱮᱜᱼᱟ, ᱱᱚᱣᱟ ᱫᱚᱵᱚ ᱢᱮᱛᱟᱜ ᱠᱟᱱᱟ ᱠᱮᱪᱮᱫ ᱟᱲᱟᱝ, ᱟᱠᱚᱣᱟᱜ ᱦᱚᱸ ᱚᱱᱠᱟ ᱜᱮ A, E, I, O, U ᱫᱚ ᱵᱷᱟᱣᱮᱞ᱾ ᱚᱱᱟ ᱪᱷᱟᱰᱟ ᱠᱟᱛᱮ ᱟᱨ ᱮᱴᱟᱜᱟᱜ ᱞᱮᱴᱚᱨ ᱡᱟᱦᱟᱸ ᱢᱮᱱᱟᱜᱼᱟ, ᱚᱱᱟ ᱫᱚᱠᱚ ᱢᱮᱛᱟᱜ ᱠᱟᱱᱟ ᱠᱚᱱᱥᱳᱱᱮᱱᱴ᱾ ᱚᱱᱮ ᱚᱱᱟ A, E, I, O, U ᱪᱷᱟᱰᱟ ᱠᱟᱛᱮ ᱟᱨ ᱡᱟᱦᱟᱸ ᱜᱮ ᱤᱝᱞᱤᱥ ᱞᱮᱴᱚᱨ ᱢᱮᱱᱟᱜᱼᱟ, ᱚᱱᱟ ᱠᱚ ᱢᱮᱛᱟᱜ ᱠᱟᱱᱟ ᱠᱚᱱᱥᱳᱱᱮᱱᱴ᱾ ᱟᱵᱚ ᱫᱚᱵᱚᱱ ᱢᱮᱛᱟᱜ ᱠᱟᱱᱟ ᱠᱮᱪᱮᱫ ᱟᱲᱟᱝ᱾ ᱛᱚ ᱱᱚᱜᱼᱚ ᱱᱚᱣᱟ ᱛᱮᱦᱮᱧ ᱵᱚᱱ ᱵᱟᱲᱟᱭ ᱢᱟ, ᱱᱤᱭᱟᱹ ᱵᱚ ᱪᱮᱫ ᱠᱮᱜᱼᱟ ᱵᱷᱟᱣᱮᱞ ᱟᱨ ᱨᱟᱦᱟ ᱟᱲᱟᱝ ᱟᱹᱠᱤᱱ ᱚᱠᱟ ᱞᱮᱠᱟ ᱠᱤᱱ ᱞᱟᱜᱟᱛᱚᱜᱼᱟ, ᱛᱟᱭᱚᱢ ᱛᱮᱵᱚᱱ ᱧᱮᱞᱟ᱾ ᱟᱨ ᱱᱚᱣᱟ ᱠᱮᱪᱮᱫ ᱟᱲᱟᱝ ᱨᱮᱱᱟᱝ ᱟᱨᱦᱚᱸ ᱱᱚᱰᱮ ᱦᱟᱹᱴᱤᱧ ᱦᱟᱹᱴᱤᱧ ᱢᱮᱱᱟᱜᱼᱟ, ᱚᱱᱟ ᱦᱚᱸ ᱛᱟᱭᱚᱢ ᱛᱮᱵᱚ ᱪᱮᱫᱚᱜᱼᱟ ᱱᱟᱦᱟᱜ᱾ ᱟᱫᱚ ᱱᱚᱜᱼᱚ ᱱᱚᱣᱟ ᱜᱮ, ᱱᱚᱜᱼᱚᱭ ᱡᱟᱦᱟᱸ ᱢᱩᱝ ᱴᱤᱰᱟᱹᱜ, ᱜᱟᱹᱦᱞᱟᱹ ᱴᱤᱰᱟᱹᱜ, ᱨᱮᱞᱟ ᱴᱤᱰᱟᱹᱜ, ᱯᱷᱟᱨᱠᱟ ᱴᱤᱰᱟᱹᱜ ᱚᱠᱟᱨᱮ ᱞᱟᱜᱟᱜᱼᱟ, ᱚᱱᱟ ᱱᱟᱦᱟᱜ ᱫᱚᱦᱲᱟ ᱫᱷᱟᱯ ᱨᱮᱵᱚᱱ ᱯᱟᱲᱦᱟᱜᱼᱟ ᱟᱨ ᱫᱚᱥᱟᱨ ᱫᱷᱟᱯ ᱨᱮ᱾ ᱟᱫᱚ ᱱᱚᱰᱮ ᱟᱨ ᱢᱤᱫᱴᱟᱝ ᱮᱯᱤᱥᱳᱰ ᱨᱮᱵᱚᱱ ᱧᱮᱞᱟ, ᱱᱚᱜᱼᱚ ᱱᱚᱣᱟ ᱚ, ᱟ, ᱤ, ᱳ, ᱮ, ᱳ, ᱱᱚᱣᱟ ᱤᱫᱤ ᱠᱟᱛᱮᱫ ᱚᱠᱟ ᱞᱮᱠᱟ ᱚᱞ ᱠᱚ ᱜᱟᱵᱟᱱᱚᱜ ᱠᱟᱱᱟ, ᱚᱠᱟ ᱞᱮᱠᱟ ᱚᱞ ᱵᱮᱱᱟᱜ ᱠᱟᱱᱟ, ᱚᱱᱟ ᱵᱚᱱ ᱧᱮᱞᱟ᱾ ᱟᱨ ᱤᱝᱞᱤᱥ ᱛᱮᱦᱚᱸ ᱵᱚᱱ ᱧᱮᱞᱟ, ᱱᱚᱜᱼᱚ ᱱᱚᱣᱟ ᱠᱚ ᱤᱫᱤ ᱠᱟᱛᱮᱫ ᱪᱮᱫ ᱞᱮᱠᱟ ᱵᱮᱱᱟᱜ ᱠᱟᱱᱟ, ᱵᱟᱱᱟᱨ ᱵᱚ ᱪᱮᱫᱚᱜᱼᱟ᱾ ᱟᱨ ᱜᱟᱯᱟ ᱵᱚᱱ ᱪᱮᱫᱚᱜᱼᱟ ᱡᱮ ᱱᱚᱣᱟ ᱛᱟᱭᱚᱢ ᱚᱱᱟ ᱢᱩᱝ ᱴᱤᱰᱟᱹᱜ, ᱜᱟᱹᱦᱞᱟᱹ ᱴᱤᱰᱟᱹᱜ, ᱨᱮᱞᱟ ᱴᱤᱰᱟᱹᱜ ᱨᱮᱱᱟᱜ ᱟᱡᱟᱜ ᱚᱠᱟ ᱞᱮᱠᱟ ᱞᱟᱜᱟᱛᱚᱜ ᱠᱟᱱᱟ, ᱚᱱᱟ ᱵᱚᱱ ᱪᱮᱫᱚᱜᱼᱟ ᱱᱟᱦᱟᱜ᱾ ᱟᱫᱚ ᱢᱟ ᱛᱮᱦᱮᱧ ᱫᱚ ᱱᱤᱱᱟᱹᱜ ᱨᱮᱵᱚᱱ ᱢᱩᱪᱟᱹᱫᱮᱜᱼᱟ᱾ ᱢᱟ ᱡᱚᱦᱟᱨ ᱜᱮ᱾